ᱚᱱᱚᱬᱦᱮ ᱨᱮᱭᱟᱜ ᱧᱩᱛᱩᱢ ᱢᱤᱫᱴᱟᱝ ᱪᱤᱴᱷᱤ᱾ ᱚᱱᱚᱞᱤᱭᱟᱹ ᱱᱚᱱᱫᱚᱞᱟᱞ ᱢᱟᱨᱟᱱᱰᱤ᱾ ᱡᱚᱦᱟᱨ ᱡᱚᱦᱟᱨ ᱠᱤᱥᱠᱩ ᱵᱟᱹᱵᱩ, ᱥᱟᱱᱟᱢ ᱠᱷᱚᱱᱟᱜ ᱞᱟᱦᱟ᱾ ᱤᱱᱟᱹ ᱛᱟᱭᱚᱢ ᱢᱟ ᱧᱮᱞ ᱵᱤᱱ ᱟᱲᱟᱝ ᱜᱟᱵᱟᱱ ᱨᱟᱦᱟ᱾ ᱵᱷᱩᱨᱠᱟᱹᱣ ᱤᱯᱤᱞ ᱥᱟᱶ ᱥᱟᱶᱛᱮ ᱟᱨᱦᱚᱸ ᱠᱩᱦᱩ ᱵᱟᱣ᱾ ᱧᱮᱞᱛᱮ ᱥᱟᱹᱨᱤ ᱱᱤᱛ ᱦᱚᱸ ᱟᱹᱰᱤ ᱨᱟᱹᱥᱠᱟᱹ ᱜᱮᱧ ᱟᱹᱭᱠᱟᱹᱣ᱾ ᱤᱧ ᱦᱚᱸ ᱪᱟᱸᱫᱚᱭ ᱞᱟᱫᱮᱭᱟᱫᱤᱧ ᱟᱹᱰᱤ ᱢᱟᱨᱟᱝ ᱜᱚᱱᱚᱜ᱾ ᱯᱟᱹᱨᱥᱤ ᱥᱮᱵᱟ ᱱᱚᱣᱟ ᱛᱮᱨᱚᱝ ᱫᱤᱞ ᱫᱚ ᱛᱟᱹᱦᱩᱭ ᱫᱚᱱᱚᱜ᱾ ᱵᱟᱝ ᱪᱚ ᱠᱟᱱᱟ ᱨᱚᱝᱤᱱ ᱪᱷᱚᱵᱤ, ᱵᱟᱝ ᱪᱚ ᱦᱮᱸᱫᱮ ᱡᱷᱳᱞ᱾ ᱯᱮᱭᱟ ᱯᱩᱛᱷᱤ ᱤᱧ ᱦᱚᱛᱮᱡ ᱛᱮ ᱱᱤᱛᱚᱜ ᱫᱷᱟᱹᱵᱤᱡ ᱚᱞ᱾ ᱥᱤᱫᱟᱢ ᱫᱩᱞᱟᱞ ᱥᱟᱶᱛᱮ ᱢᱮᱱᱟᱜ ᱨᱟᱹᱥᱠᱟᱹ ᱟᱹᱰᱤ ᱫᱚᱨᱭᱟ᱾ ᱢᱩᱞᱩᱜ ᱛᱚᱨᱟ ᱨᱚᱢᱡᱟᱱ ᱜᱚ ᱟᱲᱚᱱ ᱛᱮ ᱯᱟᱛᱟ ᱯᱷᱟᱨᱤᱭᱟ᱾ ᱯᱮᱭᱟ ᱯᱩᱛᱷᱤ ᱚᱠᱟ ᱦᱚᱸᱪᱚ ᱪᱷᱟᱯᱟᱜ ᱥᱚᱫᱚᱨ ᱵᱟᱝ ᱜᱮ᱾ ᱠᱟᱭᱨᱤ ᱛᱮᱨᱚᱝ ᱱᱚᱣᱟ ᱠᱚᱢᱟ ᱟᱹᱰᱤ ᱚᱠᱚᱡ ᱪᱟᱝ ᱜᱮ᱾ ᱪᱤᱴᱷᱤ ᱛᱮᱞᱟᱝ ᱧᱮᱯᱮᱞ ᱨᱚᱯᱚᱲ ᱦᱳᱭ ᱥᱮ ᱵᱟᱹᱵᱩ ᱥᱟᱨᱚᱫᱟ? ᱠᱟᱸᱪ ᱨᱮ ᱞᱟᱴᱷᱟ ᱪᱤᱴᱷᱤ ᱠᱟᱛᱷᱟ ᱚᱠᱟ ᱠᱚ ᱢᱮᱱ ᱯᱟᱨᱚᱫ? ᱪᱤᱴᱷᱤ ᱨᱩᱣᱟᱹᱲ ᱞᱚᱜᱚᱱ ᱛᱚᱨᱟ ᱟᱞᱚ ᱥᱮᱵᱤᱱ ᱦᱤᱲᱤᱧ, ᱵᱟᱝᱠᱷᱟᱱ ᱫᱚ ᱪᱤᱴᱷᱤ ᱛᱮᱜᱮ ᱦᱚᱲ ᱦᱚᱸᱧ ᱴᱷᱤᱨᱤᱝ ᱴᱷᱤᱨᱤᱝ᱾ ᱫᱚᱥᱟᱨ ᱚᱱᱚᱬᱦᱮ ᱯᱷᱩᱨᱜᱟᱹᱞ᱾ ᱚᱱᱚᱞᱤᱭᱟᱹ ᱜᱚᱣᱩᱨ ᱪᱚᱱᱫᱨᱚ ᱢᱩᱨᱢᱩ᱾ ᱵᱷᱟᱨᱚᱛ ᱨᱮ ᱩᱱ ᱫᱚ ᱤᱝᱨᱚᱡᱽ ᱟᱢᱚᱞ, 200 ᱵᱚᱪᱷᱚᱨ ᱞᱮᱠᱟ ᱛᱟᱦᱮᱸ ᱠᱟᱱ ᱫᱚᱠᱷᱚᱞ᱾ ᱵᱷᱟᱨᱚᱛ ᱨᱮᱭᱟᱜ ᱫᱷᱚᱱ ᱠᱚ ᱥᱤᱵᱚᱲ ᱢᱚᱱ ᱠᱚ ᱜᱟᱵᱚᱲ, ᱠᱷᱟᱱᱮᱠ ᱪᱚᱯᱚᱡ, ᱠᱷᱟᱱᱮᱠ ᱛᱚᱜᱚᱡ, ᱠᱷᱟᱱᱮᱠ ᱫᱚ ᱨᱟᱵᱚᱲ᱾ ᱵᱤᱥᱤᱭᱟᱠᱚ ᱠᱷᱟᱡᱽᱱᱟ ᱫᱟᱞᱟᱞᱟᱜ ᱜᱮ ᱨᱟᱡᱽᱢᱟ, ᱵᱟᱝ ᱮᱢ ᱫᱟᱲᱮᱭᱟᱜ ᱠᱷᱟᱱ ᱡᱚᱢ ᱦᱩᱭᱩᱜ ᱛᱟᱢ ᱫᱟᱞ ᱢᱟ᱾ ᱱᱩᱱᱟᱹᱜ ᱠᱟᱛᱮᱜ ᱦᱚᱸ ᱵᱟᱹᱭᱨᱤ ᱵᱟᱝ ᱜᱮᱠᱚ ᱟᱲᱟᱜ, ᱠᱚᱨᱚᱜ ᱤᱫᱤᱜ ᱟᱠᱚ ᱡᱚᱛᱚ ᱡᱤᱱᱤᱥ ᱪᱚᱨᱟ᱾ ᱠᱷᱟᱹᱴᱤ ᱜᱮᱢ ᱨᱚᱲᱟ ᱡᱩᱫᱤ ᱢᱟᱱᱟᱭᱮᱢ ᱠᱷᱟᱨᱟᱜ, ᱠᱟᱢᱥᱟᱣ ᱦᱮᱡ ᱠᱟᱛᱮ ᱟᱛᱟᱨᱟᱠᱚ ᱚᱲᱟᱜ᱾ ᱱᱩᱱᱟᱹᱜ ᱠᱤ ᱥᱟᱦᱟᱜᱼᱟ? ᱵᱟᱝ, ᱵᱟᱝ, ᱵᱟᱝ᱾ ᱦᱩᱞ ᱦᱩᱞ ᱟᱸᱡᱚᱢᱮᱱᱟ ᱞᱟᱹᱲᱦᱟᱹᱭ ᱟᱲᱟᱝ᱾ ᱦᱩᱞ ᱠᱚ ᱥᱟᱢᱟᱝ ᱱᱮᱛᱟᱡᱤ, ᱵᱷᱚᱜᱚᱛ, ᱠᱷᱩᱫᱤᱨᱟᱢ, ᱵᱤᱨᱥᱟ, ᱛᱤᱞᱠᱟᱹ, ᱥᱤᱫᱷᱩ ᱠᱟᱹᱱᱦᱩ, ᱪᱟᱸᱫᱽ ᱵᱷᱳᱭᱨᱚᱵ ᱥᱟᱱᱟᱢ᱾ ᱟᱨᱦᱚᱸ ᱛᱤᱱᱟᱹᱜ ᱵᱤᱨ ᱞᱟᱦᱟᱭᱮᱱᱟ ᱠᱚ ᱜᱤᱨ ᱜᱤᱨ᱾ ᱵᱷᱟᱨᱚᱛ ᱟᱭᱳᱭ ᱨᱟᱜᱟ ᱪᱟᱜ ᱠᱚ ᱛᱟᱦᱮᱱ ᱛᱷᱤᱨ᱾ ᱛᱤᱱᱟᱹᱜ ᱪᱟᱞᱟᱣᱮᱱᱟ ᱡᱤᱣᱤ, ᱟᱹᱛᱩᱭᱮᱱᱟ ᱢᱟᱭᱟᱝ᱾ ᱛᱚᱵᱮ ᱛᱚᱠᱚ ᱫᱟᱹᱲ ᱱᱚᱰᱮ ᱠᱷᱚᱱ ᱤᱝᱨᱮᱡᱽ ᱛᱟᱭᱚᱢ᱾ ᱯᱷᱩᱨᱜᱟᱹᱞᱮᱱᱟ ᱱᱚᱣᱟ ᱫᱤᱥᱚᱢ, ᱧᱟᱢᱮᱱᱟ ᱠᱤ ᱡᱚᱛᱚ? ᱨᱮᱸᱜᱮᱡ ᱠᱚᱢᱟ ᱮᱠᱮᱱ ᱪᱷᱟᱞᱮ ᱜᱟᱵᱮᱫ ᱠᱤᱥᱚᱨ ᱢᱚᱛᱚ᱾ ᱱᱤᱛ ᱦᱚᱸ ᱫᱮᱞᱟ ᱚᱠᱛᱚ ᱥᱟᱦᱟᱣ ᱢᱮ, ᱢᱟᱭᱟᱝ ᱚᱜ ᱜᱷᱳᱞ᱾ ᱟᱹᱜᱩᱭ ᱢᱮ ᱫᱤᱥᱚᱢ ᱛᱟᱞᱟ ᱥᱟᱹᱨᱤᱭᱟᱱ ᱯᱷᱩᱨᱜᱟᱹᱞ᱾